ᱞᱟᱥᱴ ᱨᱩᱜᱤᱜ ᱠᱟᱱᱟ ᱠᱚ ᱢᱟᱹᱭ ᱠᱚ᱾ ᱦᱳᱭ, ᱤᱧ ᱪᱟᱞᱟᱜ ᱠᱟᱱᱟ, ᱱᱩᱠᱤᱱ ᱢᱟᱹᱭ ᱛᱟᱹᱠᱤᱱ ᱵᱟᱨ ᱠᱤᱱ ᱪᱟᱞᱟᱜ ᱠᱟᱱᱟ᱾ ᱜᱟᱸᱰᱮ ᱛᱮ ᱦᱟᱛᱟᱣ ᱢᱮᱥᱮ, ᱜᱟᱸᱰᱮ ᱛᱮ ᱦᱟᱛᱟᱣ ᱢᱮ᱾ ᱟᱪᱪᱷᱟ, ᱚᱠᱚᱭ ᱠᱚᱯᱮ ᱪᱟᱞᱟᱜ ᱠᱟᱱᱟ ᱱᱚᱰᱮ? ᱟᱢ ᱪᱟᱞᱟᱜ ᱠᱟᱱᱟ? ᱤᱧ ᱪᱟᱞᱟᱜ ᱠᱟᱱᱟ, ᱤᱧ ᱪᱟᱞᱟᱜ ᱠᱟᱱᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ 5/4/2025 ᱛᱟᱹᱨᱤᱠᱷ ᱡᱷᱟᱲᱜᱨᱟᱢ ᱨᱮ ᱢᱤᱫᱴᱟᱝ ᱨᱟᱸᱜᱟᱣᱱᱟ ᱡᱚᱢᱮᱞᱟᱭ ᱢᱤᱪᱷᱤᱞ ᱠᱮᱫᱟ, ᱡᱟᱦᱟᱸ ᱨᱮᱫᱚ ᱜᱟᱹᱰᱤ ᱜᱷᱚᱲᱟ ᱠᱚ ᱥᱟᱱᱟᱢ ᱞᱮᱠᱟᱱᱟᱜ ᱠᱚ ᱵᱚᱱᱫ ᱠᱮᱫᱟ ᱠᱚ, ᱢᱤᱫᱴᱟᱝ ᱨᱟᱸᱜᱟᱣᱱᱟ ᱢᱤᱪᱷᱤᱞ ᱮ ᱧᱮᱞ ᱮᱱᱟ᱾ ᱮᱱᱠᱷᱟᱱ ᱪᱮᱫ ᱞᱟᱹᱠᱛᱤ ᱯᱟᱲᱟᱣᱮᱱᱟ ᱱᱚᱣᱟ ᱨᱟᱸᱜᱟᱣᱱᱟ ᱢᱤᱪᱷᱤᱞ ᱞᱟᱹᱜᱤᱫ ᱛᱮ? ᱡᱟᱦᱟᱸ ᱞᱮᱠᱟ ᱫᱚ ᱵᱟᱲᱟᱭᱚᱜ ᱠᱟᱱᱟ ᱡᱮ ᱱᱚᱣᱟ ᱨᱟᱸᱜᱟᱣᱱᱟ ᱡᱚᱢᱮᱞᱟᱭ ᱢᱤᱪᱷᱤᱞ ᱨᱮᱱᱟᱜ ᱞᱟᱹᱠᱛᱤ ᱫᱚ ᱯᱟᱲᱟᱣᱮᱱᱟ, ᱡᱟᱦᱟᱸ ᱫᱚ ᱢᱟᱱᱤᱠᱯᱟᱲᱟ ᱠᱚᱞᱮᱡᱽ ᱨᱮᱱᱟᱜ ᱡᱟᱦᱟᱸ ᱦᱳᱥᱴᱮᱞ, ᱡᱟᱦᱟᱸ ᱨᱮᱫᱚ ᱥᱟᱱᱛᱟᱲ ᱯᱟᱹᱴᱷᱩᱣᱟᱹ ᱠᱚᱠᱚ ᱯᱟᱲᱦᱟᱜ ᱠᱟᱱ ᱛᱟᱦᱮᱱᱟ ᱥᱮ ᱥᱟᱱᱛᱟᱲ ᱨᱤᱱ ᱡᱟᱦᱟᱸᱭ ᱢᱟᱹᱭ ᱛᱟᱠᱚ ᱠᱚ ᱛᱟᱦᱮᱸ ᱠᱟᱱᱟ, ᱩᱱᱠᱩ ᱠᱚ ᱯᱟᱲᱦᱟᱜ ᱠᱟᱱ ᱛᱟᱦᱮᱱᱟ᱾ ᱢᱮᱱᱠᱷᱟᱱ ᱩᱱᱠᱩ ᱴᱷᱮᱱ ᱢᱤᱫᱴᱟᱝ ᱦᱚᱴᱟᱛᱞᱤ ᱱᱳᱴᱤᱥ ᱥᱮᱴᱮᱨ ᱮᱱᱟ, ᱡᱟᱦᱟᱸ ᱱᱳᱴᱤᱥ ᱠᱷᱚᱱᱟᱜ ᱫᱚ ᱵᱟᱲᱟᱭᱮᱱᱟ ᱡᱮ ᱩᱱᱠᱩ ᱚᱸᱰᱮ ᱵᱟᱝ ᱠᱚ ᱫᱚᱦᱚ ᱠᱚᱣᱟ, ᱚᱸᱰᱮ ᱠᱷᱚᱱᱟᱜ ᱚᱪᱚᱜ ᱦᱩᱭᱩᱜ ᱛᱟᱠᱚᱣᱟ, ᱦᱳᱥᱴᱮᱞ ᱵᱟᱹᱜᱤ ᱦᱩᱭᱩᱜ ᱛᱟᱠᱚᱣᱟ, ᱱᱚᱝᱠᱟᱱᱟᱜ ᱢᱤᱫᱴᱟᱝ ᱟᱠᱚ ᱴᱷᱮᱱ ᱱᱳᱴᱤᱥ ᱦᱮᱡ ᱮᱱᱟ᱾ ᱱᱤᱛ ᱟᱵᱚ ᱴᱷᱮᱱ ᱱᱚᱣᱟ ᱵᱷᱤᱰᱤᱭᱳ ᱯᱷᱩᱴᱮᱡᱽ ᱥᱟᱢᱟᱝ ᱨᱮ ᱦᱤᱡᱩᱜ ᱠᱟᱱᱟ, ᱡᱟᱦᱟᱸ ᱠᱷᱚᱱᱟᱜ ᱫᱚ ᱵᱟᱲᱟᱭᱚᱜ ᱠᱟᱱᱟ ᱥᱮ ᱡᱟᱦᱟᱸᱭ ᱚᱸᱰᱮ ᱠᱚ ᱞᱤᱰ ᱮᱫᱟ ᱠᱚ, ᱡᱟᱦᱟᱸ ᱫᱚ ᱵᱷᱟᱨᱚᱛ ᱡᱟᱠᱟᱛ ᱥᱟᱱᱛᱟᱲᱤ ᱯᱟᱹᱴᱷᱩᱣᱟᱹ ᱜᱟᱶᱛᱟ ᱠᱚ ᱞᱤᱰ ᱮᱫᱟ, ᱱᱩᱠᱩ ᱠᱚ ᱪᱟᱞᱟᱣ ᱞᱮᱱ ᱛᱟᱦᱮᱸᱱᱟ ᱚᱸᱰᱮ ᱜᱟᱞᱢᱟᱨᱟᱣ, ᱢᱮᱱᱠᱷᱟᱱ ᱜᱟᱞᱢᱟᱨᱟᱣ ᱛᱩᱞᱩᱡ ᱡᱟᱦᱟᱸ ᱠᱚ ᱵᱟᱲᱟᱭ ᱠᱮᱫᱟ ᱡᱮ ᱚᱸᱰᱮᱱ ᱠᱚ ᱠᱩᱲᱤ ᱜᱤᱫᱟᱹᱨ ᱠᱚ ᱱᱚᱝᱠᱟ ᱢᱮᱱᱴᱟᱞᱤ ᱠᱚ ᱴᱚᱨᱪᱟᱨ ᱟᱠᱟᱫ ᱠᱚᱣᱟ ᱡᱮ ᱤᱥᱤᱱ ᱵᱟᱥᱟᱝ ᱦᱚᱸ ᱴᱷᱤᱠ ᱴᱷᱟᱠ ᱵᱟᱝ ᱠᱚ ᱫᱟᱲᱮ ᱟᱠᱟᱫᱟ, ᱯᱩᱨᱟᱹ ᱠᱚ ᱚᱥᱩᱥᱛᱷᱚ ᱪᱟᱵᱟᱣ ᱟᱠᱟᱱᱟ ᱥᱮ ᱚᱥᱩᱥᱛᱷᱚ ᱨᱮ ᱢᱮᱱᱟᱜ ᱟᱠᱟᱫ ᱠᱚᱣᱟ᱾ ᱦᱚᱸᱜᱼᱚ ᱱᱚᱝᱠᱟᱱᱟᱜ ᱢᱤᱫᱴᱟᱝ ᱜᱷᱚᱴᱚᱱᱟ᱾ ᱵᱤᱥᱛᱟᱨᱤᱛ ᱵᱚᱱ ᱵᱟᱲᱟᱭᱟ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ ᱡᱟᱦᱟᱸ ᱫᱚ ᱵᱷᱟᱨᱚᱛ ᱡᱟᱠᱟᱛ ᱥᱟᱱᱛᱟᱲᱤ ᱯᱟᱹᱴᱷᱩᱣᱟᱹ ᱜᱟᱶᱛᱟ ᱠᱷᱚᱱᱟᱜ ᱜᱮ ᱥᱤᱨᱡᱚᱱ ᱜᱚᱢᱠᱮ ᱡᱚᱯᱲᱟᱣ ᱨᱮ ᱢᱮᱱᱟᱜ ᱟᱠᱟᱫᱮᱭᱟ᱾ ᱚᱱᱟ ᱥᱟᱶᱛᱮ ᱡᱟᱹᱥᱛᱤ ᱠᱷᱚᱱᱟᱜ ᱡᱟᱹᱥᱛᱤ ᱱᱚᱣᱟ ᱦᱚᱸ ᱵᱟᱲᱟᱭᱚᱜ ᱠᱟᱱᱟ ᱡᱮ ᱱᱚᱰᱮ ᱢᱚᱱᱛᱨᱤ ᱵᱤᱨᱵᱟᱦᱟ ᱦᱟᱸᱥᱫᱟᱣᱟᱜ ᱡᱟᱦᱟᱸ ᱞᱮᱠᱟᱱᱟᱜ ᱜᱚᱲᱚ ᱵᱟᱹᱪᱩᱜ ᱛᱟᱭᱟ᱾ ᱠᱟᱛᱷᱟ ᱟᱵᱚᱱ ᱥᱟᱱᱟᱢ ᱞᱮᱠᱟᱱᱟᱜ᱾ ᱮᱛᱚᱦᱚᱵ ᱨᱮ ᱱᱟᱥᱮᱱᱟᱜ ᱟᱢᱟᱜ ᱩᱯᱨᱩᱢ ᱮᱢ ᱞᱮᱠᱷᱟᱱ ᱟᱹᱰᱤ ᱱᱟᱯᱟᱭᱚᱜᱼᱟ᱾ ᱡᱚᱦᱟᱨ ᱜᱮ ᱥᱟᱱᱟᱢ SMB live ᱨᱮᱱ ᱯᱷᱚᱞᱳᱣᱟᱨᱥ ᱠᱚ, ᱤᱧ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾ ᱤᱧᱟᱹᱜ ᱩᱯᱨᱩᱢ ᱫᱚ ᱦᱩᱭᱩᱜ ᱠᱟᱱᱟ, ᱤᱧ ᱫᱚ ᱥᱤᱨᱡᱚᱱ ᱦᱟᱸᱥᱫᱟ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱡᱮᱞᱟ ᱥᱮᱠᱨᱮᱴᱟᱨᱤ᱾ ᱮᱠᱟᱞ, ᱥᱤᱨᱡᱚᱱ ᱜᱚᱢᱠᱮ, ᱚᱱᱟ ᱛᱟᱭᱚᱢ ᱡᱟᱦᱟᱸ ᱞᱮᱠᱟ ᱱᱚᱰᱮ ᱵᱚᱱ ᱧᱮᱞ ᱫᱟᱲᱮᱭᱟᱜ ᱠᱟᱱᱟ, ᱡᱟᱦᱟᱸ ᱫᱚ ᱦᱚᱞᱟᱱᱚᱜ ᱢᱤᱫᱴᱟᱝ ᱨᱟᱸᱜᱟᱣᱱᱟ ᱡᱚᱢᱮᱞᱟᱭ ᱢᱤᱪᱷᱤᱞ ᱯᱮ ᱥᱟᱯᱲᱟᱣ ᱠᱮᱫᱟ, ᱮᱱᱠᱷᱟᱱ ᱪᱮᱫ ᱵᱟᱨᱛᱟ ᱯᱮ ᱮᱢ ᱠᱮᱫᱟ? ᱟᱞᱮ ᱱᱚᱣᱟ ᱢᱤᱪᱷᱤᱞ ᱥᱟᱯᱲᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱵᱨᱤᱦᱚᱥᱯᱚᱛᱤᱵᱟᱨ ᱟᱞᱮ ᱠᱤᱱᱛᱩ ᱯᱨᱤᱱᱥᱤᱯᱟᱞ ᱥᱟᱶᱛᱮ ᱧᱟᱯᱟᱢ ᱯᱚᱨᱮ ᱢᱤᱫᱴᱮᱱ, ᱪᱮᱫ ᱞᱟᱹᱭᱟ, ᱯᱨᱚᱛᱤᱥᱨᱩᱛᱤ ᱮᱢᱟᱫ ᱞᱮ ᱛᱟᱦᱮᱸᱫ, ᱞᱤᱠᱷᱤᱛᱚ ᱯᱨᱚᱛᱤᱥᱨᱩᱛᱤ, ᱡᱮ ᱤᱧ ᱱᱩᱠᱩ ᱡᱟᱦᱟᱸ ᱛᱤᱱᱟᱹᱜ ᱦᱳᱥᱴᱮᱞ ᱨᱮ, ᱜᱟᱨᱞᱥ ᱦᱳᱥᱴᱮᱞ ᱨᱮ ᱢᱟᱹᱭ ᱛᱟᱠᱚ ᱢᱮᱱᱟᱜ ᱠᱚᱣᱟ, ᱡᱷᱚᱛᱚ ᱜᱤᱧ ᱫᱚᱦᱚ ᱠᱚᱣᱟ᱾ ᱱᱚᱣᱟ ᱯᱨᱚᱛᱤᱥᱨᱩᱛᱤ ᱧᱟᱢ ᱯᱚᱨᱮ ᱫᱚᱥᱟᱨ ᱦᱤᱞᱳᱜ ᱥᱩᱠᱨᱚᱵᱟᱨ ᱦᱚᱴᱟᱛ, ᱢᱟᱱᱮ, ᱯᱨᱤᱱᱥᱤᱯᱟᱞᱟᱜ ᱡᱟᱦᱟᱸ ᱚᱵᱷᱤᱡᱳᱜᱽ ᱠᱟᱱᱟ, ᱱᱳᱴᱤᱥ ᱦᱚᱴᱟᱛ ᱪᱮᱧᱡᱽ ᱠᱮᱫᱟᱭ ᱡᱮ ᱤᱧ ᱫᱚ ᱟᱫᱚ ᱵᱟᱹᱧ ᱫᱚᱦᱚ ᱫᱟᱲᱮᱭᱟᱠᱚᱣᱟ᱾ ᱱᱚᱣᱟ ᱨᱤᱯᱳᱨᱴ ᱡᱚᱠᱷᱚᱱ ᱞᱮ ᱧᱟᱢ ᱠᱮᱫᱟ, ᱪᱮᱫᱟᱜ ᱵᱟᱝ ᱮᱢ ᱫᱚᱦᱚ ᱠᱚᱣᱟ, ᱡᱚᱠᱷᱚᱱ ᱠᱩᱠᱞᱤ ᱫᱚᱦᱚ ᱦᱩᱭᱱᱟ, ᱩᱱᱤᱭᱟᱜ ᱚᱵᱷᱤᱡᱳᱜᱽ ᱡᱮ ᱠᱚᱞᱮᱡᱽ ᱯᱚᱨᱤᱪᱟᱞᱚᱱ, ᱢᱟᱱᱮ ᱜᱚᱵᱷᱢᱮᱱᱴ ᱵᱚᱰᱤ ᱨᱤᱱᱤᱡ ᱡᱟᱦᱟᱸᱭ ᱯᱨᱮᱥᱤᱰᱮᱱᱴ ᱠᱟᱱᱟᱭ, ᱩᱱᱤᱭᱟᱜ ᱱᱤᱨᱫᱮᱥ ᱢᱮᱱᱟᱜᱼᱟ, ᱡᱟᱦᱟᱸ ᱠᱷᱟᱹᱛᱤᱨ ᱤᱧ ᱱᱩᱠᱩ ᱯᱟᱹᱴᱷᱩᱣᱟᱹ ᱤᱧ ᱵᱟᱹᱧ ᱫᱚᱦᱚ ᱫᱟᱲᱮᱭᱟᱠᱚᱣᱟ ᱱᱚᱣᱟ ᱦᱳᱥᱴᱮᱞ ᱨᱮ᱾ ᱪᱮᱛᱟᱱ ᱠᱷᱚᱱ ᱯᱮᱥᱟᱨ ᱠᱚ ᱮᱢ ᱠᱟᱣᱫᱤᱧᱟ, ᱡᱟᱦᱟᱸ ᱠᱷᱟᱹᱛᱤᱨ ᱤᱧ ᱟᱯᱮᱭᱟᱜ ᱠᱟᱛᱷᱟ ᱵᱟᱹᱧ ᱫᱚᱦᱚ ᱫᱟᱲᱮᱭᱟᱫᱟ᱾ ᱚᱱᱟ ᱠᱷᱟᱹᱛᱤᱨ ᱱᱚᱣᱟ ᱦᱳᱥᱴᱮᱞ ᱫᱚᱦᱲᱟ ᱟᱨᱦᱚᱸᱧ ᱵᱚᱱᱫᱚᱭᱮᱫᱟ᱾ ᱟᱫᱚ ᱱᱚᱝᱠᱟᱱ ᱠᱷᱚᱵᱚᱨ ᱧᱟᱢ ᱠᱟᱛᱮᱫ ᱟᱞᱮ ᱵᱟᱫᱽᱫᱷᱚᱭᱮᱱᱟᱞᱮ ᱡᱮ ᱰᱟᱦᱟᱨ ᱛᱮ ᱟᱬᱜᱚ ᱨᱮᱱᱟᱜ᱾ ᱛᱮᱦᱮᱧ ᱥᱩᱨ ᱥᱟᱺᱜᱤᱧ ᱨᱮᱱ ᱡᱟᱦᱟᱸᱭ ᱯᱟᱹᱴᱷᱩᱣᱟᱹ ᱠᱚ ᱢᱮᱱᱟᱜ ᱠᱚᱣᱟ, ᱱᱚᱣᱟ ᱦᱳᱥᱴᱮᱞ ᱨᱮ ᱛᱟᱦᱮᱸ ᱠᱟᱛᱮ ᱠᱚ ᱚᱞᱚᱜ ᱯᱟᱲᱦᱟᱜ ᱠᱟᱱᱟ, ᱱᱩᱠᱩᱣᱟᱜ ᱢᱤᱫᱴᱮᱱ ᱵᱷᱚᱵᱤᱥᱥᱚᱛ ᱵᱚᱞᱮ ᱠᱟᱛᱷᱟ ᱢᱮᱱᱟᱜᱼᱟ᱾ 21 ᱛᱟᱹᱨᱤᱠᱷ ᱠᱷᱚᱱ ᱮᱠᱡᱟᱢ ᱛᱟᱠᱚ, ᱮᱠᱡᱟᱢ ᱥᱟᱢᱟᱝ ᱨᱮ ᱦᱚᱴᱟᱛ ᱡᱩᱫᱤ ᱱᱩᱠᱩ ᱦᱳᱥᱴᱮᱞ ᱠᱷᱚᱱ ᱠᱚ ᱪᱷᱟᱲᱟ ᱠᱚᱣᱟ, ᱛᱟᱦᱚᱞᱮ ᱢᱟᱱᱚᱥᱤᱠ ᱵᱷᱟᱵᱽᱛᱮ ᱯᱟᱹᱴᱷᱩᱣᱟᱹ ᱠᱚ ᱟᱹᱰᱤ, ᱪᱮᱫ ᱤᱧ ᱞᱟᱹᱭᱟ, ᱟᱹᱰᱤ ᱪᱟᱯ ᱨᱮᱠᱚ ᱛᱟᱦᱮᱱ ᱠᱟᱱᱟ᱾ ᱟᱨ ᱥᱟᱺᱜᱤᱧ ᱨᱮᱱ ᱯᱟᱹᱴᱷᱩᱣᱟᱹ ᱥᱟᱺᱜᱤᱧ ᱡᱟᱛᱟᱭᱟᱛ ᱠᱟᱛᱮ ᱫᱚ ᱚᱦᱚ ᱠᱚ ᱯᱚᱨᱤᱠᱠᱷᱟ ᱵᱟᱝ ᱠᱚ ᱮᱢ ᱫᱟᱲᱮ ᱠᱮᱭᱟ᱾ ᱟᱫᱚ ᱱᱚᱝᱠᱟᱱ ᱯᱚᱨᱤᱥᱛᱷᱤᱛᱤ ᱧᱮᱞ ᱠᱟᱛᱮ ᱟᱞᱮ ᱵᱟᱫᱽᱫᱷᱚᱭᱮᱱᱟᱞᱮ ᱦᱚᱞᱟ ᱥᱚᱱᱤᱵᱟᱨ 5 ᱛᱟᱹᱨᱤᱠᱷ ᱯᱟᱸᱪ ᱢᱟᱛᱷᱟ ᱢᱳᱲ ᱨᱮ ᱴᱷᱤᱠ ᱛᱟᱨᱟᱥᱤᱧ ᱵᱮᱲᱟ ᱟᱞᱮ ᱯᱚᱛᱷ ᱚᱵᱚᱨᱳᱫᱷ ᱨᱮᱞᱮ ᱟᱬᱜᱚ ᱞᱮᱱᱟ᱾ ᱱᱚᱣᱟ ᱨᱮᱱᱟᱜ ᱟᱞᱮᱭᱟᱜ ᱰᱤᱢᱟᱱᱰ ᱛᱟᱦᱮᱸ ᱠᱟᱱᱟ ᱡᱮ ᱡᱟᱦᱟᱸᱭ ᱯᱟᱹᱴᱷᱩᱣᱟᱹ ᱠᱚ ᱢᱟᱱᱤᱠᱯᱟᱲᱟ ᱠᱚᱞᱮᱡᱽ ᱦᱳᱥᱴᱮᱞ ᱨᱮ ᱡᱟᱦᱟᱸᱭ ᱢᱮᱱᱟᱜ ᱠᱚᱣᱟ, ᱩᱱᱠᱩ ᱚᱱᱟ ᱦᱳᱥᱴᱮᱞ ᱠᱷᱚᱱ ᱚᱠᱟ ᱛᱮᱦᱚᱸ ᱵᱟᱝ ᱠᱚ ᱪᱟᱞᱟᱜᱼᱟ᱾ ᱩᱱᱠᱩ ᱚᱱᱟ ᱦᱳᱥᱴᱮᱞ ᱨᱮ ᱛᱟᱦᱮᱸ ᱠᱟᱛᱮ ᱩᱱᱠᱩ ᱠᱚ ᱚᱞᱚᱜ ᱯᱟᱲᱦᱟᱜᱼᱟ, ᱯᱚᱨᱤᱠᱠᱷᱟ ᱠᱚ ᱮᱢᱟ᱾ ᱟᱞᱮᱭᱟᱜ ᱰᱤᱢᱟᱱᱰ ᱱᱚᱣᱟ ᱛᱟᱦᱮᱸ ᱠᱟᱱᱟ᱾ ᱠᱤᱱᱛᱩ ᱚᱱᱟ ᱰᱤᱢᱟᱱᱰ ᱥᱟᱢᱟᱝ ᱠᱟᱛᱮ ᱜᱮ ᱟᱞᱮ ᱱᱚᱣᱟ ᱰᱟᱦᱟᱨ ᱡᱟᱸᱜᱮ ᱫᱚᱞᱮ ᱟᱬᱜᱚ ᱞᱮᱱ ᱛᱟᱦᱮᱸᱫ᱾ ᱮᱠᱮᱵᱟᱨᱮ ᱥᱤᱨᱡᱚᱱ ᱜᱚᱢᱠᱮ, ᱚᱱᱟ ᱥᱟᱶ ᱥᱟᱶᱛᱮ ᱡᱟᱦᱟᱸ ᱞᱮᱠᱟ ᱟᱢᱟᱜ ᱯᱷᱮᱥᱵᱩᱠ ᱨᱮ ᱯᱳᱥᱴ ᱧᱮᱞ ᱮᱱᱟ, ᱡᱟᱦᱟᱸ ᱫᱚ ᱢᱚᱱᱛᱨᱤ ᱵᱤᱨᱵᱟᱦᱟ ᱦᱟᱸᱥᱫᱟ ᱟᱡᱟᱜ ᱯᱚᱫ ᱠᱷᱚᱱᱟᱜ ᱚᱪᱚᱜ ᱞᱟᱜᱟᱣᱟᱭᱟ, ᱮᱱᱠᱷᱟᱱ ᱱᱚᱣᱟ ᱫᱚ ᱪᱮᱫ ᱵᱟᱠᱷᱨᱟ ᱛᱮ? ᱮᱠᱟᱞ, ᱮᱠᱟᱞ᱾ ᱱᱚᱣᱟ ᱫᱚ ᱱᱤᱭᱟᱹ ᱠᱷᱟᱹᱛᱤᱨ ᱯᱳᱥᱴ ᱦᱩᱭ ᱠᱟᱱᱟ ᱥᱮ ᱩᱱᱤ ᱵᱤᱨᱳᱫᱷ ᱨᱮ ᱥᱞᱳᱜᱟᱱ ᱦᱚᱸ ᱮᱢ ᱟᱠᱟᱱᱟ᱾ ᱡᱮᱦᱮᱛᱩ ᱜᱚᱵᱷᱢᱮᱱᱴ ᱵᱚᱰᱤ ᱨᱤᱱᱤᱡ ᱥᱚᱵᱷᱟᱯᱚᱛᱤ ᱠᱟᱱᱟᱭ, ᱟᱭᱟᱜ ᱡᱟᱦᱟᱸ ᱚᱵᱷᱤᱡᱳᱜᱽ ᱠᱟᱱᱟ ᱡᱮ ᱤᱧ ᱵᱟᱝ ᱵᱟᱰᱟᱭ ᱦᱚᱪᱚ ᱠᱟᱛᱮᱫ ᱯᱨᱤᱱᱥᱤᱯᱟᱞ ᱜᱤᱫᱽᱨᱟᱹᱭ ᱫᱚᱦᱚ ᱟᱠᱟᱫ ᱠᱚᱣᱟ, ᱡᱟᱦᱟᱸ ᱠᱷᱟᱹᱛᱤᱨ ᱤᱧ ᱩᱱᱠᱤᱱ ᱡᱟᱦᱟᱸᱭ ᱜᱟᱨᱰ ᱢᱮᱱᱟᱜ ᱠᱤᱱᱟ ᱵᱮᱛᱚᱱ ᱤᱧ ᱟᱠᱚᱴ ᱠᱟᱜ, ᱢᱟᱱᱮ ᱟᱠᱚᱴ ᱟᱠᱟᱫ ᱛᱟᱹᱠᱤᱱᱟᱭ᱾ ᱵᱮᱛᱚᱱ ᱟᱠᱚᱴ ᱠᱷᱟᱹᱛᱤᱨ ᱩᱱᱠᱤᱱ ᱡᱟᱦᱟᱸᱭ ᱦᱳᱥᱴᱮᱞ ᱜᱟᱨᱰ ᱢᱮᱱᱟᱜ ᱠᱤᱱᱟ, ᱩᱱᱠᱤᱱ ᱵᱟᱝᱠᱤᱱ ᱛᱟᱦᱮᱱ ᱠᱟᱱᱟ᱾ ᱛᱟᱦᱚᱞᱮ ᱚᱱᱟ ᱠᱷᱟᱹᱛᱤᱨ ᱜᱮ ᱛᱮᱦᱮᱧ ᱡᱩᱫᱤ ᱩᱱᱠᱤᱱᱟᱜ ᱵᱮᱛᱚᱱᱮ ᱟᱠᱚᱴ ᱫᱟᱭ, ᱚᱱᱟ ᱢᱤᱫᱴᱮᱱ ᱢᱚᱱᱛᱨᱤ ᱛᱚ ᱛᱟᱭᱚᱢ ᱛᱮ ᱦᱚᱞᱚᱢ ᱵᱟᱲᱟᱭ ᱠᱮᱫᱟ, ᱢᱤᱫᱴᱮᱱ ᱢᱚᱱᱛᱨᱤ ᱦᱚᱸ ᱠᱟᱱᱟᱢ, ᱚᱱᱟ ᱠᱚᱞᱮᱡᱽ ᱨᱤᱱᱤᱡ ᱯᱨᱮᱥᱤᱰᱮᱱᱴ ᱦᱚᱸ ᱠᱟᱱᱟᱢ᱾ ᱛᱟᱭᱚᱢ ᱛᱮᱢ ᱵᱟᱲᱟᱭ ᱠᱟᱜ ᱨᱮᱦᱚᱸ, ᱱᱚᱣᱟ ᱟᱡ ᱠᱤᱱᱛᱩ ᱯᱨᱤᱱᱥᱤᱯᱟᱞ ᱥᱟᱶᱛᱮ ᱧᱟᱯᱟᱢ ᱨᱚᱯᱚᱲ ᱠᱟᱛᱮ ᱥᱩᱥᱴᱷᱚ ᱥᱚᱢᱟᱫᱷᱟᱱ ᱫᱟᱲᱮ ᱠᱮᱭᱟᱭ᱾ ᱟᱹᱠᱤᱱ ᱛᱟᱞᱟᱨᱮ ᱡᱟᱦᱟᱱᱟᱜ ᱜᱮ ᱯᱨᱤᱱᱥᱤᱯᱟᱞ ᱵᱟ ᱱᱩᱭ ᱢᱚᱱᱛᱨᱤ ᱡᱟᱦᱟᱸᱭ ᱢᱮᱱᱟᱭ ᱛᱟᱵᱚᱱᱟᱭ, ᱥᱮ ᱚᱱᱟ ᱠᱚᱞᱮᱡᱽ ᱨᱤᱱᱤᱡ ᱯᱨᱮᱥᱤᱰᱮᱱᱴ ᱞᱮᱠᱟᱛᱮ ᱡᱟᱦᱟᱸᱭ ᱢᱮᱱᱟᱭᱟᱭ, ᱵᱤᱨᱵᱟᱦᱟ ᱫᱤ, ᱩᱱᱤᱭᱟᱜ ᱱᱚᱣᱟ ᱩᱪᱤᱛ ᱛᱟᱦᱮᱸ ᱠᱟᱱᱟ, ᱟᱡ ᱦᱚᱸ ᱡᱮᱦᱮᱛᱩ ᱥᱟᱱᱛᱟᱲ ᱠᱟᱱᱟᱭ, ᱟᱨ ᱚᱸᱰᱮ ᱫᱚ ᱮᱠᱮᱱ ᱥᱟᱱᱛᱟᱲ ᱜᱤᱫᱽᱨᱟᱹ ᱥᱮ ᱟᱹᱫᱤᱵᱟᱹᱥᱤ ᱜᱤᱫᱽᱨᱟᱹ ᱦᱳᱥᱴᱮᱞ ᱨᱮ ᱢᱮᱱᱟᱜ ᱠᱚᱣᱟ᱾ ᱦᱚᱴᱟᱛ ᱮᱠᱡᱟᱢ ᱥᱩᱨ ᱨᱮ ᱢᱮᱱᱟᱜᱼᱟ, ᱦᱚᱴᱟᱛ ᱡᱩᱫᱤ ᱚᱱᱟ ᱦᱳᱥᱴᱮᱞ ᱵᱟᱝ ᱪᱟᱞᱟᱣ ᱨᱮᱱᱟᱜ ᱚᱱᱩᱢᱚᱛᱤ ᱮᱢ ᱢᱟ ᱯᱨᱤᱱᱥᱤᱯᱟᱞ, ᱚᱱᱟ ᱠᱷᱟᱹᱛᱤᱨ ᱜᱮ ᱫᱟᱭ ᱫᱚ ᱪᱟᱯᱟᱣ ᱠᱟᱫᱟᱭ ᱠᱤᱱᱛᱩ ᱯᱨᱮᱥᱤᱰᱮᱱᱴ ᱪᱮᱛᱟᱱ ᱨᱮ᱾ ᱟᱫᱚ ᱟᱞᱮ ᱞᱮ ᱠᱷᱚᱡᱚᱜ ᱠᱟᱱᱟ, ᱟᱞᱮ ᱱᱚᱣᱟ ᱩᱱᱤ ᱵᱤᱨᱳᱫᱷ ᱨᱮ ᱥᱞᱳᱜᱟᱱ ᱮᱢ ᱨᱮᱱᱟᱜ ᱦᱚᱸ ᱞᱟᱹᱠᱛᱤ ᱵᱟᱝ ᱛᱟᱦᱮᱸ ᱠᱟᱱᱟ, ᱥᱮ ᱱᱚᱣᱟ ᱩᱱᱤ ᱵᱤᱨᱳᱫᱷ ᱨᱮ ᱱᱚᱣᱟ ᱠᱚ ᱯᱳᱥᱴ ᱨᱮᱱᱟᱜ ᱞᱟᱹᱠᱛᱤ ᱵᱟᱝ ᱛᱟᱦᱮᱸ ᱠᱟᱱᱟ᱾ ᱱᱤᱭᱟᱹ ᱠᱷᱟᱹᱛᱤᱨ ᱜᱮ ᱞᱮ ᱯᱳᱥᱴ ᱠᱟᱫᱟ ᱡᱮ ᱟᱡ ᱢᱤᱫᱴᱮᱱ ᱥᱟᱱᱛᱟᱲ ᱦᱩᱭ ᱠᱟᱛᱮ ᱪᱮᱫᱟᱜ ᱥᱟᱱᱛᱟᱲ ᱜᱤᱫᱽᱨᱟᱹᱣᱟᱜ ᱥᱩᱡᱳᱜᱽ ᱥᱩᱵᱤᱫᱷᱟ ᱵᱟᱭ ᱵᱩᱡᱽ ᱫᱟᱲᱮᱭᱟᱫᱟ᱾ ᱛᱚ ᱟᱡ ᱡᱩᱫᱤ ᱱᱚᱣᱟ ᱠᱟᱛᱷᱟᱭ ᱵᱩᱡᱽ ᱠᱮᱭᱟ, ᱛᱟᱪᱷᱟᱲᱟ ᱟᱞᱮ ᱟᱡ ᱥᱟᱶᱛᱮ ᱵᱟᱨ ᱵᱟᱨ ᱡᱳᱜᱟᱡᱳᱜᱽ ᱨᱮᱱᱟᱜ ᱞᱮ ᱪᱮᱥᱴᱟ ᱟᱠᱟᱫᱟ, ᱨᱚᱯᱚᱲ ᱨᱮᱱᱟᱜ ᱞᱮ ᱪᱮᱥᱴᱟ ᱟᱠᱟᱫᱟ, ᱯᱷᱳᱱ ᱛᱟᱞᱟᱛᱮ ᱥᱚᱨᱟᱥᱚᱨᱤ ᱚᱲᱟᱜ ᱦᱚᱸᱞᱮ ᱪᱟᱞᱟᱣ ᱟᱠᱟᱱᱟ, ᱵᱟᱝᱞᱮ ᱧᱟᱢ ᱟᱠᱟᱫᱮᱭᱟ᱾ ᱛᱚ ᱱᱚᱛᱮ ᱯᱨᱤᱱᱥᱤᱯᱟᱞ ᱡᱩᱫᱤ ᱠᱷᱚᱡᱚᱜ ᱠᱟᱱᱟᱭ ᱜᱤᱫᱽᱨᱟᱹᱧ ᱫᱚᱦᱚ ᱠᱚᱣᱟ, ᱟᱨ ᱱᱩᱭ ᱚᱱᱟ ᱯᱮᱥᱟᱨ ᱮᱢ ᱠᱟᱛᱮᱫ ᱯᱨᱤᱱᱥᱤᱯᱟᱞ ᱵᱤᱨᱳᱫᱷ ᱨᱮ ᱵᱤᱵᱷᱤᱱᱱᱚ ᱚᱵᱷᱤᱡᱳᱜᱽ ᱮᱢ ᱠᱟᱛᱮᱫ ᱩᱱᱤ ᱦᱳᱥᱴᱮᱞ ᱜᱟᱨᱰ ᱮ ᱵᱚᱱᱫᱚᱭᱮᱫ ᱠᱚᱣᱟᱭ᱾ ᱯᱨᱤᱱᱥᱤᱯᱟᱞ ᱮ ᱞᱟᱹᱭᱫᱟ, "ᱤᱧ ᱦᱳᱥᱴᱮᱞ ᱜᱟᱨᱰ ᱵᱟᱝᱠᱷᱟᱱ ᱠᱩᱲᱤ ᱜᱤᱫᱽᱨᱟᱹ ᱯᱟᱹᱴᱷᱩᱣᱟᱹ ᱠᱚ ᱡᱟᱦᱟᱸᱭ ᱢᱮᱱᱟᱜ ᱠᱚᱣᱟ, ᱤᱧ ᱪᱤᱠᱟᱹᱛᱤᱧ ᱫᱚᱦᱚ ᱠᱚᱣᱟ, ᱥᱩᱨᱚᱠᱠᱷᱟ ᱡᱩᱫᱤ ᱵᱟᱝ ᱛᱟᱦᱮᱱᱟ ᱦᱳᱥᱴᱮᱞ ᱨᱮ?" ᱛᱚ ᱱᱚᱣᱟ ᱵᱤᱥᱚᱭ ᱤᱫᱤ ᱠᱟᱛᱮᱫ ᱡᱟᱜᱮ ᱟᱹᱠᱤᱱ ᱯᱨᱤᱱᱥᱤᱯᱟᱞ ᱥᱮ ᱟᱡ ᱛᱟᱞᱟᱨᱮ ᱡᱟᱜᱮ ᱥᱚᱢᱚᱥᱥᱟ ᱢᱮᱱᱟᱜᱼᱟ, ᱚᱱᱟ ᱫᱚ ᱟᱹᱠᱤᱱ ᱨᱚᱯᱚᱲ ᱠᱟᱛᱮ ᱜᱚᱴᱟ ᱫᱚᱨᱠᱟᱨ᱾ ᱠᱤᱱᱛᱩ ᱱᱩᱠᱩ ᱯᱟᱹᱴᱷᱩᱣᱟᱹ ᱠᱚ ᱚᱱᱟ ᱨᱮᱱᱟᱜ ᱵᱷᱳᱜᱟᱵᱷᱳᱜᱽ ᱥᱮ ᱵᱚᱞᱤᱫᱟᱱ ᱪᱮᱫᱟᱜ ᱮᱢ ᱦᱩᱭᱩᱜ ᱛᱟᱠᱚᱣᱟ? ᱟᱞᱮᱭᱟᱜ ᱠᱟᱛᱷᱟ ᱫᱚ ᱱᱚᱣᱟ ᱠᱟᱱᱟ, ᱦᱚᱭᱛᱚ ᱯᱨᱤᱱᱥᱤᱯᱟᱞ ᱟᱡ ᱫᱟᱭᱤ ᱠᱟᱱᱟᱭ ᱟᱨ ᱵᱟᱝᱠᱷᱟᱱ ᱯᱨᱮᱥᱤᱰᱮᱱᱴ ᱫᱟᱭᱤ ᱠᱟᱱᱟᱭ, ᱠᱤᱱᱛᱩ ᱚᱱᱟ ᱫᱟᱭ ᱨᱮᱱ ᱵᱚᱞᱤᱫᱟᱱ ᱫᱚ ᱪᱮᱫᱟᱜ ᱯᱟᱹᱴᱷᱩᱣᱟᱹ ᱠᱚ ᱦᱩᱭᱩᱜᱼᱟ? ᱱᱤᱭᱟᱹ ᱠᱟᱨᱚᱱ ᱛᱮᱜᱮ ᱟᱞᱮ ᱩᱱᱤ ᱵᱤᱨᱳᱫᱷ ᱨᱮ ᱥᱞᱳᱜᱟᱱ ᱮᱢ ᱛᱮᱞᱮ ᱵᱟᱫᱽᱫᱷᱚ ᱟᱠᱟᱱᱟ᱾ ᱟᱨ ᱟᱡ ᱵᱤᱨᱳᱫᱷ ᱨᱮ ᱱᱚᱝᱠᱟᱱ ᱢᱤᱫᱴᱮᱱ ᱯᱳᱥᱴ ᱦᱩᱭ ᱟᱠᱟᱱᱟ᱾ ᱮᱠᱟᱞ, ᱮᱱᱠᱷᱟᱱ ᱡᱟᱦᱟᱸ ᱞᱮᱠᱟ ᱚᱵᱚᱨᱳᱫᱷ ᱯᱮ ᱨᱟᱠᱟᱵ ᱠᱮᱫᱟ, ᱮᱱᱠᱷᱟᱱ ᱪᱮᱫ ᱰᱤᱥᱤᱥᱚᱱ ᱦᱩᱭᱮᱱ ᱛᱮ ᱚᱵᱚᱨᱳᱫᱷ ᱯᱮ ᱨᱟᱠᱟᱵ ᱠᱮᱫᱟ? ᱮᱠᱟᱞ, ᱮᱠᱟᱞ᱾ ᱡᱷᱟᱲᱜᱨᱟᱢ ᱨᱮ ᱡᱚᱠᱷᱚᱱ ᱞᱮ ᱚᱵᱚᱨᱳᱫᱷ ᱠᱟᱫᱟ, ᱚᱸᱰᱮᱱ ᱟᱭᱥᱤ ᱥᱟᱶᱛᱮ ᱮᱥᱰᱤᱯᱤᱳ ᱥᱟᱦᱮᱵᱽ ᱦᱮᱡ ᱠᱟᱛᱮ ᱢᱤᱫᱴᱮᱱ ᱞᱤᱠᱷᱤᱛᱚ ᱟᱥᱥᱟᱥ ᱠᱚ ᱮᱢᱟᱫ ᱞᱮᱭᱟ᱾ ᱚᱱᱟ ᱧᱟᱢ ᱯᱚᱨᱮ ᱜᱮ ᱟᱞᱮ ᱠᱤᱱᱛᱩ ᱚᱵᱚᱨᱳᱫᱷ ᱞᱮ ᱨᱟᱠᱟᱵ ᱟᱠᱟᱫ ᱛᱟᱞᱮᱭᱟ᱾ ᱮᱠᱟᱞ᱾ ᱮᱱᱠᱷᱟᱱ ᱪᱮᱫ ᱞᱤᱠᱷᱤᱛᱚ ᱯᱮ ᱧᱟᱢ ᱠᱮᱫᱟ ᱯᱮ? ᱞᱤᱠᱷᱤᱛᱚ ᱨᱮ ᱪᱮᱫ ᱛᱟᱦᱮᱸ ᱠᱟᱱᱟ? ᱟᱞᱮ ᱴᱷᱮᱱ ᱡᱟᱦᱟᱸ ᱞᱤᱠᱷᱤᱛᱚ ᱥᱮᱴᱮᱨ ᱟᱠᱟᱱᱟ, ᱚᱱᱟ ᱫᱚ ᱦᱩᱭᱩᱜ ᱠᱟᱱᱟ ᱡᱮ ᱵᱟᱝ, ᱯᱨᱚᱥᱟᱥᱚᱱᱤᱠ ᱯᱟᱦᱴᱟ ᱠᱷᱚᱱ ᱡᱚᱠᱷᱚᱱ ᱟᱠᱚ ᱠᱚᱞᱮᱡᱽ ᱠᱚᱨᱛᱨᱤᱯᱚᱠᱠᱷᱚ ᱥᱟᱶᱛᱮ ᱠᱚ ᱨᱚᱯᱚᱲ ᱮᱱᱟ, ᱟᱫᱚ ᱠᱚᱞᱮᱡᱽ ᱠᱚᱨᱛᱨᱤᱯᱚᱠᱠᱷᱚ ᱚᱱᱟ ᱢᱤᱫᱴᱮᱱ ᱯᱨᱚᱥᱟᱥᱚᱱ ᱫᱟᱨᱟᱭ ᱛᱮᱜᱮ ᱟᱞᱮ ᱞᱤᱠᱷᱤᱛᱚ ᱠᱚ ᱮᱢᱟᱫ ᱞᱮᱭᱟ ᱡᱮ ᱵᱟᱝ, ᱞᱟᱦᱟᱛᱮ ᱡᱟᱦᱟᱸ ᱞᱮᱠᱟ ᱯᱟᱹᱴᱷᱩᱣᱟᱹ ᱠᱚ ᱛᱟᱦᱮᱸ ᱠᱟᱱᱟ, ᱩᱱᱠᱩ ᱢᱟᱹᱭ ᱛᱟᱠᱚ ᱠᱚ ᱛᱟᱦᱮᱸ ᱠᱟᱱᱟ, ᱚᱱᱠᱟ ᱜᱮ ᱦᱳᱥᱴᱮᱞ ᱨᱮ ᱛᱟᱦᱮᱸ ᱠᱟᱛᱮ ᱟᱠᱚ ᱥᱩᱥᱴᱷᱚ ᱵᱷᱟᱵᱽᱛᱮ, ᱥᱩᱨᱚᱠᱠᱷᱤᱛᱚ ᱵᱷᱟᱵᱽᱛᱮ ᱦᱳᱥᱴᱮᱞ ᱨᱮ ᱛᱟᱦᱮᱸ ᱠᱟᱛᱮ ᱚᱞᱚᱜ ᱯᱟᱲᱦᱟᱜ ᱟᱠᱚ, ᱚᱸᱰᱮ ᱠᱷᱚᱱ ᱜᱮ ᱮᱠᱡᱟᱢ ᱠᱚ ᱮᱢᱟ᱾ ᱱᱩᱠᱩ ᱫᱚ ᱟᱫᱚ ᱦᱳᱥᱴᱮᱞ ᱪᱷᱟᱲᱟ ᱵᱟᱝ ᱠᱚ ᱛᱟᱦᱮᱱᱟ᱾ ᱱᱚᱣᱟ ᱢᱤᱫᱴᱮᱱ ᱞᱤᱠᱷᱤᱛᱚ ᱟᱠᱟᱨ ᱛᱮᱠᱚ ᱮᱢ ᱟᱠᱟᱫ ᱞᱮᱭᱟ᱾ ᱪᱚᱞᱚ, ᱟᱭᱢᱟ ᱥᱟᱨᱦᱟᱣ᱾ ᱮᱱᱠᱷᱟᱱ ᱢᱩᱪᱟᱹᱫ ᱨᱮ ᱫᱤᱥᱚᱢ ᱦᱚᱲ ᱛᱟᱞᱟᱨᱮ ᱪᱮᱫ ᱢᱮᱥᱮᱡᱽ, ᱪᱮᱫ ᱫᱤᱥ ᱦᱩᱫᱤᱥ ᱮᱢ ᱯᱟᱥᱱᱟᱣᱟ? ᱢᱮᱥᱮᱡᱽ ᱫᱚ ᱤᱧ ᱫᱚ ᱱᱚᱣᱟ ᱜᱤᱧ ᱮᱢᱟ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱠᱷᱚᱱᱟᱜ ᱛᱮᱦᱮᱧ ᱫᱤᱥᱚᱢ ᱨᱮᱱᱟᱜ ᱥᱮ ᱟᱭᱢᱟ ᱴᱚᱴᱷᱟ ᱨᱮᱜᱮ ᱧᱮᱞᱚᱜᱚᱜ ᱠᱟᱱᱟ, ᱠᱚᱞᱮᱡᱽ ᱠᱚ, ᱦᱳᱥᱴᱮᱞ ᱠᱚ ᱨᱮᱱᱟᱜ ᱚᱵᱚᱥᱛᱷᱟ ᱠᱷᱩᱵ ᱠᱷᱟᱨᱟᱯ ᱜᱮᱭᱟ᱾ ᱡᱩᱫᱤᱭᱳ ᱢᱤᱫᱴᱟᱝ ᱵᱟᱨᱭᱟ ᱦᱳᱥᱴᱮᱞ ᱠᱚ ᱴᱷᱤᱠ ᱴᱷᱟᱠ ᱪᱟᱞᱟᱜ ᱠᱟᱱ ᱨᱮᱦᱚᱸ, ᱚᱱᱟ ᱦᱚᱸ ᱱᱚᱝᱠᱟᱱ ᱵᱚᱱᱫᱚ ᱨᱮᱱᱟᱜ ᱪᱚᱠᱨᱟᱱᱛᱚ ᱪᱟᱞᱟᱜ ᱠᱟᱱᱟ᱾ ᱛᱚ ᱱᱚᱣᱟ ᱫᱚ ᱦᱚᱭ ᱥᱚᱨᱠᱟᱨᱤ ᱵᱷᱟᱵᱽ ᱛᱮᱢ ᱞᱟᱹᱭ ᱥᱮ ᱨᱟᱡᱽᱱᱳᱭᱛᱤᱠ ᱟᱠᱚᱣᱟᱜ ᱯᱷᱟᱭᱫᱟ ᱞᱟᱹᱜᱤᱫ ᱞᱟᱹᱭ ᱥᱮ ᱡᱟᱦᱟᱱ ᱠᱟᱨᱚᱱ ᱛᱮᱜᱮ ᱛᱮᱦᱮᱧ ᱦᱳᱥᱴᱮᱞ ᱠᱚ ᱵᱚᱱᱫᱚᱭᱮᱫᱟ᱾ ᱟᱨ ᱦᱳᱥᱴᱮᱞ ᱵᱚᱱᱫᱚ ᱞᱮᱱᱠᱷᱟᱱ ᱟᱵᱚ ᱥᱮᱫᱟᱭ ᱵᱚᱱ ᱧᱮᱞ ᱟᱠᱟᱫᱟ, ᱦᱳᱥᱴᱮᱞ ᱨᱮ ᱡᱟᱦᱟᱸ ᱛᱤᱱᱟᱹᱜ ᱛᱟᱦᱮᱸ ᱠᱟᱛᱮ ᱠᱚ ᱯᱟᱲᱦᱟᱣ ᱟᱠᱟᱱᱟ, ᱩᱱᱠᱩ ᱥᱟᱱᱟᱢ ᱠᱚᱜᱮ ᱢᱤᱫᱴᱟᱝ ᱱᱟᱯᱟᱭ ᱴᱷᱟᱶ ᱨᱮᱠᱚ ᱥᱮᱴᱮᱨ ᱫᱟᱲᱮ ᱠᱟᱣᱫᱟ᱾ ᱟᱨ ᱦᱳᱥᱴᱮᱞ ᱨᱮᱫᱚ ᱱᱚᱝᱠᱟᱱ ᱯᱟᱹᱴᱷᱩᱣᱟᱹ ᱠᱚᱠᱚ ᱛᱟᱦᱮᱱ ᱠᱟᱱ ᱛᱟᱵᱚᱱᱟ, ᱡᱟᱦᱟᱸᱭ ᱫᱚ ᱨᱮᱸᱜᱮᱡ ᱦᱚᱯᱚᱱ ᱠᱟᱱᱟ ᱠᱚ, ᱥᱮ ᱩᱱᱠᱩᱣᱟᱜ ᱥᱟᱢᱚᱨᱛᱷᱚ ᱚᱱᱠᱟ ᱵᱟᱹᱱᱩᱜᱼᱟ ᱥᱟᱺᱜᱤᱧ ᱠᱷᱚᱱ, ᱢᱟᱱᱮ ᱠᱞᱟᱥ ᱨᱮᱱᱟᱜ᱾ ᱛᱚ ᱦᱳᱥᱴᱮᱞ ᱨᱮ ᱛᱟᱦᱮᱸ ᱠᱟᱛᱮ ᱩᱱᱠᱩ ᱱᱟᱯᱟᱭ ᱢᱤᱫᱴᱮᱱ ᱴᱷᱟᱶ ᱨᱮ ᱩᱱᱫᱤᱱ ᱠᱚ ᱥᱮᱴᱮᱨ ᱟᱠᱟᱱᱟ᱾ ᱟᱨ ᱛᱮᱦᱮᱧ ᱱᱚᱝᱠᱟᱱ ᱯᱚᱨᱤᱥᱛᱷᱤᱛᱤ ᱨᱮ ᱱᱤᱭᱟᱹ ᱜᱮ ᱵᱟᱨᱛᱟ ᱫᱚ ᱡᱮ ᱟᱵᱚ ᱡᱟᱦᱟᱸ ᱠᱚᱨᱮ ᱜᱮ ᱦᱳᱥᱴᱮᱞ ᱵᱟ ᱠᱚᱞᱮᱡᱽ ᱨᱮᱱᱟᱜ ᱦᱳᱥᱴᱮᱞ, ᱥᱠᱩᱞ ᱨᱮᱱᱟᱜ ᱦᱳᱥᱴᱮᱞ, ᱡᱟᱦᱟᱸ ᱨᱮᱜᱮ ᱱᱚᱝᱠᱟᱱ ᱮᱴᱠᱮᱴᱚᱬᱮ ᱥᱮᱴᱮᱨᱚᱜ ᱠᱟᱱᱟ, ᱱᱚᱣᱟ ᱠᱷᱚᱵᱚᱨ ᱟᱞᱮ ᱞᱮ ᱧᱟᱢ ᱞᱮᱠᱷᱟᱱ ᱟᱞᱮ ᱠᱤᱱᱛᱩ ᱚᱱᱟ ᱨᱮᱱᱟᱜ ᱥᱴᱮᱯ ᱞᱮ ᱦᱟᱛᱟᱣᱟ᱾ ᱚᱱᱟ ᱥᱟᱶᱛᱮ ᱫᱤᱥᱚᱢ ᱦᱚᱲ ᱴᱷᱮᱱ ᱟᱞᱮ ᱜᱚᱲᱚ ᱞᱮ ᱠᱷᱚᱡᱚᱜᱼᱟ, ᱟᱞᱮ ᱡᱟᱦᱟᱸ ᱠᱟᱹᱢᱤ ᱠᱚᱞᱮ ᱥᱟᱵ ᱮᱫᱟ, ᱚᱱᱟ ᱠᱟᱹᱢᱤ ᱨᱮ ᱜᱚᱲᱚ ᱠᱚ ᱮᱢᱟ ᱞᱮ ᱢᱟ᱾ ᱪᱚᱞᱚ, ᱟᱭᱢᱟ ᱥᱟᱨᱦᱟᱣ᱾ ᱛᱮᱦᱮᱧ ᱟᱵᱚ ᱥᱟᱶᱛᱮ ᱥᱤᱨᱡᱚᱱ ᱜᱚᱢᱠᱮ ᱡᱚᱯᱲᱟᱣ ᱨᱮ ᱛᱟᱦᱮᱸ ᱠᱟᱱᱟᱭ᱾ ᱠᱟᱛᱷᱟᱭᱮᱱᱟ ᱵᱚᱱ ᱡᱟᱦᱟᱸ ᱞᱮᱠᱟ ᱠᱚᱞᱮᱡᱽ ᱨᱮᱱᱟᱜ ᱡᱟᱦᱟᱸ ᱦᱳᱥᱴᱮᱞ ᱠᱟᱱᱟ, ᱚᱱᱟ ᱠᱷᱚᱱᱟᱜ ᱡᱟᱦᱟᱸᱭ ᱠᱩᱲᱤ ᱜᱤᱫᱟᱹᱨ ᱠᱚᱠᱚ ᱛᱟᱦᱮᱱ ᱠᱟᱱ ᱛᱟᱦᱮᱸᱱᱟ, ᱩᱱᱠᱩ ᱠᱚᱠᱚ ᱩᱰᱩᱝᱮᱫ ᱠᱚ ᱛᱟᱦᱮᱸᱫ᱾ ᱟᱨ ᱱᱚᱰᱮ ᱥᱚᱡᱷᱮ ᱥᱚᱡᱷᱮ ᱵᱚᱱ ᱧᱮᱞ ᱫᱟᱲᱮᱭᱟᱜ ᱠᱟᱱᱟ, ᱢᱚᱱᱛᱨᱤ ᱵᱤᱨᱵᱟᱦᱟ ᱱᱚᱰᱮ ᱵᱟᱨᱚᱱᱮᱫ ᱠᱚᱣᱟᱭ, ᱥᱮ ᱩᱱᱤ ᱡᱟᱦᱟᱸ ᱞᱮᱠᱟᱱᱟᱜ ᱢᱤᱫᱴᱟᱝ ᱜᱚᱲᱚ ᱵᱟᱝ ᱧᱮᱞᱚᱜ ᱠᱟᱱ ᱛᱟᱭᱟ᱾ ᱛᱟᱭᱚᱢ ᱫᱟᱨᱟᱢ ᱱᱚᱣᱟ ᱠᱚ ᱤᱫᱤ ᱠᱟᱛᱮ ᱡᱟᱦᱟᱸ ᱞᱮᱠᱟᱱᱟᱜ ᱟᱯᱰᱮᱴ ᱦᱤᱡᱩᱜᱼᱟ, ᱱᱤᱦᱟᱹᱛᱤᱧ ᱵᱟᱲᱟᱭ ᱦᱚᱪᱚ ᱵᱚᱱᱟ᱾ ᱫᱤᱥᱚᱢ ᱦᱚᱲ ᱠᱚ ᱟᱯᱮ ᱠᱚᱣᱟᱜ ᱪᱮᱫ ᱩᱭᱦᱟᱹᱨ ᱫᱷᱟᱨᱟ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱭᱢᱟ ᱥᱟᱨᱦᱟᱣ ᱥᱤᱨᱡᱚᱱ ᱜᱚᱢᱠᱮ, ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ, ᱚᱱᱟ ᱥᱟᱶᱛᱮ ᱫᱟᱢᱟᱱ ᱠᱟᱹᱢᱤ ᱨᱮ ᱡᱚᱯᱲᱟᱣ ᱛᱟᱦᱮᱸ ᱞᱟᱹᱜᱤᱫ ᱛᱮ᱾ ᱢᱟ ᱮᱱᱠᱷᱟᱱ ᱥᱟᱱᱟᱢ ᱠᱚᱜᱮ ᱫᱚᱥᱟᱨ ᱛᱮ ᱡᱚᱦᱟᱨ᱾ ᱟᱹᱰᱤ ᱟᱭᱢᱟ ᱥᱟᱨᱦᱟᱣ ᱥᱟᱶᱛᱮ ᱡᱚᱦᱟᱨ᱾